ᱥᱮᱛᱟᱜ ᱥᱮᱛᱟᱜ ᱨᱮ ᱪᱮᱫ ᱮ ᱪᱤᱠᱟᱹᱭᱟ? ᱯᱩᱭᱥᱟᱹ ᱠᱩᱢᱵᱽᱲᱩᱭᱮᱫ ᱛᱤᱧᱟᱹ ᱱᱚᱛᱮ᱾ ᱯᱩᱨᱟᱹ ᱯᱟᱨᱥ ᱠᱚ ᱚᱰᱚᱠ ᱠᱟᱜ ᱛᱮ᱾ ᱛᱚ ᱡᱚᱦᱟᱨ ᱜᱮ ᱥᱟᱱᱟᱢ ᱯᱮᱲᱟ ᱦᱚᱲ ᱠᱚ᱾ ᱛᱚ ᱡᱚᱛᱚ ᱠᱚᱜᱮ ᱥᱟᱹᱜᱩᱱ ᱥᱮᱛᱟᱜ᱾ ᱥᱮᱛᱟᱜ ᱥᱮᱛᱟᱜ ᱨᱮᱱᱟᱜ ᱚᱠᱛᱚ ᱠᱟᱱᱟ᱾ ᱛᱚ ᱱᱚᱜᱼᱚᱭ ᱱᱤᱛᱚᱜ ᱜᱮ ᱵᱮᱨᱮᱫ ᱦᱩᱭ ᱠᱟᱱᱟ᱾ ᱟᱨ ᱵᱤᱴᱤ ᱫᱚ ᱱᱚᱜᱼᱚᱭ ᱟᱹᱣᱨᱤ ᱵᱮᱨᱮᱫ ᱜᱮᱭᱟ᱾ ᱵᱤᱴᱤ, ᱳᱭ, ᱵᱮᱨᱮᱫ ᱢᱮ, ᱵᱮᱨᱮᱫ ᱢᱮ ᱞᱚᱜᱚᱱ᱾ ᱦᱟᱱᱮ ᱴᱟᱭᱤᱢ ᱠᱚ ᱛᱤᱱᱟᱹᱜ ᱰᱷᱮᱨ ᱦᱩᱭᱮᱱᱟ ᱧᱮᱞ ᱢᱮᱥᱮ, 7ᱴᱟ ᱵᱟᱡᱟᱣ ᱩᱛᱟᱹᱨ ᱮᱱᱟ᱾ ᱟᱨ ᱵᱤᱴᱤ ᱱᱮᱛᱟᱨ ᱞᱚᱜᱚᱱ ᱜᱮ ᱵᱟᱭ ᱵᱮᱨᱮᱫ ᱥᱟᱱᱟᱭᱮ ᱠᱟᱱᱟ, ᱛᱚ ᱥᱮᱭᱟᱱᱚᱜ ᱠᱟᱱᱟᱭ ᱱᱮᱛᱟᱨ᱾ ᱛᱚ ᱩᱱᱫᱤᱱ ᱫᱚ ᱯᱩᱨᱟᱹ ᱧᱩᱛ ᱧᱩᱛ ᱨᱮ ᱵᱮᱨᱮᱫ ᱛᱟᱦᱮᱱᱟᱭ, ᱤᱱᱠᱟᱹ 5:30 ᱵᱟᱡᱮ ᱠᱚᱨᱮ ᱠᱷᱟᱱ ᱜᱮ ᱵᱮᱨᱮᱫ ᱜᱚᱫᱚᱜ ᱛᱟᱦᱮᱱᱟᱭ᱾ ᱱᱮᱛᱟᱨ ᱢᱟ ᱮᱠᱫᱚᱢ ᱱᱚᱜᱼᱚᱭ 7ᱴᱟ ᱵᱟᱡᱟᱣ ᱨᱮᱦᱚᱸ ᱱᱮᱛᱟᱨ ᱵᱮᱨᱮᱫ ᱜᱮ ᱵᱟᱭ ᱵᱮᱨᱮᱫ ᱠᱟᱱᱟ᱾ ᱞᱚᱜᱚᱱ ᱵᱮᱨᱮᱫ ᱢᱮ, ᱵᱮᱨᱮᱫ ᱢᱮ, ᱪᱚᱞᱚ ᱪᱚᱞᱚ, ᱩᱱᱟᱹᱜ ᱜᱷᱟᱹᱲᱤᱡ ᱠᱚ ᱡᱟᱹᱯᱤᱫᱟ᱾ ᱨᱟᱹᱜᱤᱜ ᱠᱟᱱᱟ ᱦᱚᱦᱚᱣᱟᱭ ᱠᱟᱱ ᱠᱷᱟᱱᱤᱧ᱾ ᱟᱨ ᱱᱚᱛᱮ ᱨᱮ ᱵᱟᱹᱦᱩ ᱪᱮᱫ ᱮ ᱪᱤᱠᱟᱹᱭᱟ ᱧᱮᱞ ᱯᱮ᱾ ᱥᱮᱛᱟᱜ ᱥᱮᱛᱟᱜ ᱨᱮ ᱪᱮᱫ ᱮ ᱪᱤᱠᱟᱹᱭᱟ? ᱯᱩᱭᱥᱟᱹ ᱠᱩᱢᱵᱽᱲᱩᱭᱮᱫ ᱛᱤᱧᱟᱹ ᱱᱚᱛᱮ᱾ ᱯᱩᱨᱟᱹ ᱯᱟᱨᱥ ᱠᱚ ᱚᱰᱚᱠ ᱠᱟᱜ ᱛᱮ᱾ ᱠᱩᱢᱵᱽᱲᱩ ᱠᱷᱟᱱ ᱫᱚ ᱟᱢ ᱵᱟᱝ ᱛᱟᱦᱮᱸ ᱦᱩᱭ ᱠᱚᱜᱼᱟ᱾ ᱠᱷᱟᱹᱡᱟᱹᱲᱤ ᱦᱟᱛᱟᱣ ᱞᱟᱹᱜᱤᱫ ᱱᱮ᱾ ᱵᱤᱴᱤ, ᱪᱚᱞᱚ ᱵᱮᱨᱮᱫ ᱢᱮ ᱪᱚ᱾ ᱵᱤᱴᱤ, ᱧᱮᱞᱮ ᱢᱮ, ᱤᱧ ᱵᱚᱛᱚᱨ ᱛᱮ ᱥᱮᱛᱟᱭ ᱫᱟᱹᱲᱮᱜᱼᱟ᱾ ᱵᱚᱛᱚᱨ ᱛᱮ ᱫᱟᱹᱲᱮᱜᱼᱟ᱾ ᱫᱮ ᱤᱧᱟᱹᱜ ᱵᱨᱟᱥ ᱚᱠᱟᱨᱮ? ᱠᱚᱞᱜᱮᱴ ᱫᱚ ᱚᱠᱟᱴᱟᱜ ᱤᱧ ᱞᱟᱜᱟᱣᱟ? ᱦᱮᱸ? ᱥᱮᱱᱥᱳᱰᱟᱭᱤᱱᱥ᱾ ᱱᱚᱜᱼᱚ ᱱᱟᱴᱟᱜ ᱜᱤᱧ ᱞᱟᱜᱟᱣᱟ᱾ ᱫᱮᱞᱟ, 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 ᱫᱮᱞᱟ᱾ ᱱᱟ, ᱱᱟ᱾ ᱱᱚᱛᱮ, ᱱᱚᱛᱮ ᱞᱚᱜᱚᱱ᱾ ᱱᱚᱛᱮ, ᱱᱚᱛᱮ, ᱤᱭᱟᱹ᱾ ᱫᱮᱞᱟ᱾ ᱫᱮᱞᱟ ᱥᱮ ᱢᱟᱥᱮ, ᱪᱮᱫ ᱞᱮᱠᱟᱢ ᱥᱚᱦᱚᱨ ᱫᱟᱲᱮᱭᱟᱜᱼᱟ? ᱦᱤᱡᱩᱜ ᱢᱮ, ᱦᱤᱡᱩᱜ ᱢᱮ᱾ ᱪᱚᱞᱚ, ᱪᱚᱞᱚ, ᱡᱳᱨ ᱞᱟᱜᱟ ᱠᱮ, ᱪᱚᱞᱚ, ᱪᱚᱞᱚ, ᱫᱮᱞᱟ᱾ ᱦᱤᱡᱩᱜ ᱢᱮ᱾ ᱫᱮᱞᱟ, ᱫᱮᱞᱟ, ᱱᱚᱰᱮ ᱥᱮᱴᱮᱨ ᱜᱚᱫᱤᱧ ᱢᱮ᱾ ᱦᱩᱸ, ᱦᱩᱸ, ᱪᱚᱞᱚ, ᱪᱮᱫ ᱜᱚᱫᱮᱭᱟᱢ, ᱪᱚᱞᱚ᱾ ᱪᱚᱞᱚ, ᱪᱚᱞᱚ᱾ ᱛᱚ, ᱱᱤᱛᱚᱜ ᱤᱧ ᱪᱟᱞᱟᱜ ᱠᱟᱹᱱᱟᱹᱧ ᱢᱤᱫ ᱜᱷᱟᱹᱲᱤᱡ ᱜᱷᱟᱴᱥᱤᱞᱟᱹ ᱵᱟᱡᱟᱨ ᱥᱮᱱ᱾ ᱛᱚ, ᱚᱸᱰᱮ ᱠᱟᱹᱴᱤᱡ ᱞᱟᱹᱠᱛᱤ ᱢᱮᱱᱟᱜᱼᱟ᱾ ᱟᱨ ᱱᱤᱛᱚᱜ ᱴᱟᱭᱤᱢ ᱦᱩᱭᱩᱜ ᱠᱟᱱᱟ 10 ᱵᱟᱡᱮ᱾ ᱟᱨ ᱵᱟᱹᱦᱩ ᱫᱚ ᱦᱟᱸᱜ ᱱᱤᱛᱚᱜ ᱵᱟᱹᱫᱽ ᱮ ᱪᱟᱞᱟᱜᱼᱟ᱾ ᱛᱚ, ᱚᱸᱰᱮ ᱠᱟᱹᱡ ᱛᱟᱞᱟᱝ ᱵᱟᱹᱠᱤ ᱢᱮᱱᱟᱜ ᱛᱟᱞᱮᱭᱟ᱾ ᱛᱚᱞᱟ ᱵᱟᱹᱫᱽ, ᱡᱟᱦᱟᱸ ᱛᱚᱞᱟ ᱞᱮ ᱮᱨ ᱞᱮᱫ ᱛᱟᱦᱮᱱᱟ, ᱚᱱᱟ ᱵᱟᱹᱫᱽ ᱵᱟᱝ ᱨᱚᱦᱚᱭ ᱠᱟᱱᱟ᱾ ᱛᱚ, ᱡᱚᱛᱚ ᱵᱟᱹᱫᱽ ᱠᱚᱫᱚ ᱡᱚᱛᱚ ᱯᱷᱟᱭᱱᱟᱞ ᱪᱟᱵᱟᱭᱮᱱᱟ ᱨᱚᱦᱚᱭ ᱠᱚᱫᱚ᱾ ᱟᱨ ᱡᱟᱦᱟᱸ ᱚᱱᱟ ᱛᱚᱞᱟ ᱨᱚᱦᱚᱭ ᱞᱮᱱ ᱛᱟᱦᱮᱱᱟ, ᱚᱱᱟ ᱵᱟᱹᱫᱽ ᱜᱮ ᱦᱟᱸᱜ ᱦᱩᱰᱤᱧ ᱫᱷᱟᱨᱟ ᱢᱮᱱᱟᱜᱼᱟ᱾ ᱟᱫᱚ ᱱᱤᱛᱚᱜ ᱵᱟᱹᱦᱩ ᱪᱟᱞᱟᱜ ᱞᱟᱹᱜᱤᱫ ᱱᱟ, ᱮᱠᱞᱟ ᱛᱮᱜᱮ ᱯᱷᱤᱱᱤᱥ ᱜᱚᱫ ᱠᱟᱜᱼᱟᱭ᱾ ᱮᱠᱞᱟ ᱜᱮᱢ ᱪᱟᱞᱟᱜ ᱠᱟᱱᱟ? ᱦᱳᱭ᱾ ᱦᱩᱰᱤᱧ ᱜᱮ ᱫᱚ ᱦᱟᱸᱜ ᱮᱠᱞᱟ ᱛᱮᱜᱮ ᱠᱟᱹᱢᱤ ᱜᱚᱫᱟᱭ᱾ ᱟᱨ ᱱᱤᱛᱚᱜ ᱤᱧ ᱪᱟᱞᱟᱜ ᱠᱟᱹᱱᱟᱹᱧ ᱦᱟᱸᱜ ᱜᱷᱟᱴᱥᱤᱞᱟᱹ ᱥᱮᱱ, ᱠᱟᱹᱴᱤᱡ ᱞᱟᱹᱠᱛᱤ ᱢᱮᱱᱟᱜᱼᱟ᱾ ᱟᱨ ᱵᱟᱡᱟᱨ ᱠᱚ ᱠᱟᱹᱴᱤᱡ ᱫᱟᱬᱟ ᱧᱚᱜ ᱦᱩᱭᱩᱜᱼᱟ᱾ ᱚᱸᱰᱮ ᱜᱷᱟᱴᱥᱤᱞᱟᱹ ᱨᱮ ᱢᱤᱱᱟ ᱵᱟᱡᱟᱨ ᱠᱚ ᱟᱬᱜᱚ ᱟᱠᱟᱫ, ᱛᱚ ᱚᱸᱰᱮ ᱦᱚᱸ ᱠᱟᱹᱡ ᱫᱟᱬᱟ ᱵᱟᱲᱟ ᱧᱚᱜ ᱦᱩᱭᱩᱜᱼᱟ᱾ ᱛᱮᱦᱮᱧ ᱯᱩᱨᱟᱹ ᱨᱤᱢᱤᱞ ᱫᱚ ᱱᱚᱜᱼᱚ ᱱᱚᱝᱠᱟ ᱟᱹᱰᱤ ᱪᱮᱦᱨᱟ ᱰᱩᱸᱰᱨᱩᱜ ᱰᱩᱸᱰᱨᱩᱜ ᱟᱠᱟᱫᱼᱟᱭ᱾ ᱟᱨ ᱥᱤᱛᱩᱝ ᱠᱚᱫᱚ ᱵᱟᱭ ᱥᱤᱛᱩᱝ ᱮᱜᱼᱟ᱾ ᱦᱮᱸ, ᱰᱷᱮᱨ ᱧᱚᱜ ᱫᱩᱞ ᱟᱹᱞᱤᱧ ᱢᱮ ᱠᱟᱹᱴᱤᱡ ᱵᱟᱹᱲᱛᱤ ᱧᱚᱜ᱾ ᱦᱮᱸ, ᱟᱨ ᱰᱷᱮᱨ ᱧᱚᱜ ᱵᱟᱢ ᱫᱩᱞ ᱟᱹᱞᱤᱧ ᱠᱟᱱᱟ᱾ ᱰᱷᱮᱨ ᱧᱚᱜ? ᱦᱮᱸ᱾ ᱰᱷᱮᱨ ᱧᱚᱜ ᱫᱚ ᱢᱮᱥᱤᱱ ᱨᱮ ᱡᱟᱦᱟᱸ ᱛᱤᱱᱟᱹᱜ ᱞᱟᱜᱟᱜᱼᱟ ᱥᱮ ᱤᱱᱟᱹᱜ ᱜᱮ ᱰᱷᱮᱨ ᱧᱚᱜ᱾ ᱯᱷᱟᱭᱱᱟᱞᱤ ᱱᱤᱛᱚᱜ ᱟᱹᱞᱤᱧ ᱞᱤᱧ ᱥᱮᱴᱮᱨ ᱟᱠᱟᱱᱟ ᱜᱷᱟᱴᱥᱤᱞᱟᱹ ᱠᱳᱨᱴ᱾ ᱟᱹᱞᱤᱧᱟᱜ ᱠᱟᱹᱢᱤ ᱫᱚ ᱱᱚᱰᱮ ᱜᱮ ᱢᱮᱱᱟᱜᱼᱟ᱾ ᱟᱨ ᱟᱹᱞᱤᱧ ᱡᱟᱦᱟᱸ ᱠᱟᱹᱢᱤ ᱵᱟᱠᱷᱨᱟ ᱞᱤᱧ ᱦᱮᱡ ᱟᱠᱟᱱᱟ, ᱚᱱᱟ ᱠᱟᱹᱢᱤ ᱫᱚ ᱛᱮᱦᱮᱧ ᱫᱚ ᱵᱟᱭ ᱜᱟᱱᱚᱜ ᱛᱟᱹᱞᱤᱧᱟ᱾ ᱛᱚ ᱩᱱᱤ ᱦᱚᱲ ᱜᱮ ᱵᱟᱹᱱᱩᱜ ᱮᱭᱟ᱾ ᱛᱚ ᱩᱱᱤ ᱦᱚᱲ, ᱚᱱᱟ ᱡᱟᱦᱟᱸᱭ ᱠᱟᱹᱢᱤᱭᱟ, ᱩᱱᱤ ᱦᱚᱲ ᱜᱮ ᱵᱟᱹᱱᱩᱜ ᱮᱭᱟ ᱛᱮᱦᱮᱧ ᱫᱚ᱾ ᱱᱩᱭ ᱞᱟᱹᱭᱮᱫᱼᱟᱭ 10-15 ᱫᱤᱱ ᱯᱚᱨᱮ ᱦᱤᱡᱩᱜᱼᱟᱭ ᱩᱱᱤ ᱫᱚ, ᱱᱤᱛᱚᱜ ᱵᱟᱭ ᱦᱮᱡ ᱦᱟᱛᱟᱲᱚᱜ ᱠᱟᱱᱟ᱾ ᱟᱫᱚ ᱱᱤᱛᱚᱜ ᱱᱚᱰᱮ ᱜᱷᱟᱴᱥᱤᱞᱟᱹ ᱨᱮ ᱢᱤᱱᱟ ᱵᱟᱡᱟᱨ ᱠᱚ ᱟᱬᱜᱚ ᱟᱠᱟᱫᱼᱟ᱾ ᱟᱫᱚ ᱱᱚᱛᱮ ᱫᱟᱬᱟ ᱵᱟᱲᱟ ᱠᱟᱹᱡ ᱤᱧ ᱦᱮᱡ ᱧᱚᱜ ᱟᱠᱟᱱᱟ᱾ ᱟᱫᱚ ᱱᱤᱛᱚᱜ ᱢᱟ, ᱱᱚᱰᱮ ᱢᱟ ᱩᱱᱟᱹᱜ ᱪᱮᱦᱨᱟ ᱢᱟ ᱵᱟᱭ ᱵᱩᱡᱷᱟᱹᱜᱼᱟ, ᱧᱤᱫᱟᱹ ᱠᱷᱟᱱ ᱫᱚ ᱟᱹᱰᱤ ᱪᱮᱦᱨᱟ ᱵᱩᱡᱷᱟᱹᱣ ᱠᱚᱜᱼᱟ ᱦᱩᱱᱟᱹᱝ᱾ ᱟᱨ ᱱᱤᱛᱚᱜ ᱫᱚ ᱱᱚᱜᱼᱚ ᱱᱟ ᱠᱚᱜᱮ, ᱱᱚᱜᱼᱚ ᱱᱟ ᱠᱚᱫᱚ ᱧᱤᱫᱟᱹ ᱫᱚ ᱦᱩᱱᱟᱹᱝ ᱟᱹᱰᱤ ᱪᱮᱦᱨᱟ ᱧᱮᱞ ᱠᱚᱜᱼᱟ ᱦᱩᱱᱟᱹᱝ, ᱯᱩᱨᱟᱹ ᱞᱟᱭᱤᱴ ᱠᱚ ᱛᱟᱦᱮᱸ ᱠᱚᱜᱼᱟ ᱥᱮ, ᱯᱩᱨᱟᱹ ᱪᱮᱦᱨᱟ ᱧᱮᱞ ᱠᱚᱜᱼᱟ ᱦᱩᱱᱟᱹᱝ᱾ ᱟᱨ ᱱᱤᱛᱚᱜ ᱫᱚ ᱠᱷᱟᱹᱞᱤ ᱫᱟᱬᱟ ᱵᱟᱲᱟ ᱜᱮᱞᱤᱧ ᱦᱮᱡ ᱟᱠᱟᱱ ᱛᱟᱦᱮᱱᱟ᱾ ᱱᱤᱛᱚᱜ ᱱᱚᱜᱼᱚ ᱱᱟ ᱫᱚᱠᱟᱱ ᱠᱚᱜᱮ ᱧᱮᱞ ᱦᱚᱪᱚ ᱯᱮᱭᱟ, ᱪᱚᱞᱚ, ᱪᱮᱫ ᱠᱚᱠᱚ ᱟᱹᱜᱩ ᱟᱠᱟᱫ ᱥᱟᱢᱟᱱ ᱠᱚ᱾ ᱢᱚᱫ ᱠᱟᱠᱚ ᱱᱚᱣᱟ ᱫᱚ᱾ ᱱᱤᱛᱚᱜ ᱫᱚ ᱵᱟᱠᱚ ᱪᱟᱹᱞᱩᱭᱟ, ᱧᱤᱫᱟᱹ ᱠᱚ ᱪᱟᱹᱞᱩᱭᱟ ᱱᱚᱣᱟ᱾ ᱠᱷᱟᱹᱞᱤ ᱥᱟᱢᱟᱱ ᱠᱚᱜᱮ ᱧᱮᱞ ᱵᱟᱲᱟ ᱦᱩᱭᱩᱜᱼᱟ ᱟᱨ ᱚᱲᱟᱜ ᱨᱩᱣᱟᱹᱲ ᱦᱩᱭᱩᱜᱼᱟ᱾ ᱱᱚᱜᱼᱚ ᱱᱟ ᱠᱚᱨᱮ ᱪᱮᱫ ᱠᱚ ᱢᱟᱞᱟ ᱠᱚ, ᱱᱚᱣᱟ ᱤᱭᱟᱹ ᱨᱮᱴ ᱠᱚ ᱚᱞ ᱟᱠᱟᱱᱟ, 20 ᱨᱩᱯᱤᱭᱟᱹ ᱡᱚᱛᱚ᱾ ᱱᱚᱜᱼᱚ ᱱᱟ ᱢᱤᱫᱴᱤᱡ ᱦᱟᱛᱟᱣ ᱦᱩᱭᱩᱜᱼᱟ, ᱡᱟᱦᱟᱸ ᱜᱮ ᱵᱤᱴᱤ ᱵᱟᱠᱷᱨᱟ ᱪᱮᱦᱨᱟ ᱧᱮᱞᱚᱜ ᱠᱟᱱᱟ᱾ ᱡᱚᱛᱚ ᱯᱟᱜᱽᱨᱟ, ᱱᱚᱣᱟ ᱠᱚ ᱡᱚᱛᱚ 20 ᱨᱩᱯᱤᱭᱟᱹ ᱜᱮ᱾ ᱪᱮᱦᱨᱟ ᱧᱮᱞᱚᱜ ᱠᱟᱱᱟ ᱱᱚᱣᱟ ᱠᱚ᱾ ᱠᱚ ᱡᱚᱛᱚ 5 ᱨᱩᱯᱤᱭᱟᱹ᱾ সব বাঙালি। সব 5 টাকা। ᱡᱚᱛᱚ 5 ᱴᱟᱠᱟ, 5 ᱴᱟᱠᱟ᱾ ᱱᱚᱜᱼᱚ ᱱᱟ ᱪᱟᱢᱚᱪ ᱤᱧ ᱦᱟᱛᱟᱣ ᱠᱮᱫᱼᱟ ᱯᱩᱱᱭᱟᱹ, ᱡᱚᱛᱚ 5 ᱴᱟᱠᱟ ᱠᱟᱛᱮ᱾ ᱯᱩᱨᱟᱹ ᱠᱮᱴᱮᱡ ᱠᱮᱴᱮᱡ ᱪᱟᱢᱚᱪ ᱠᱟᱱᱟ᱾ ᱱᱟᱹᱠᱤᱡ ᱯᱩᱨᱟᱹ 10 ᱴᱟᱠᱟ ᱠᱟᱛᱮ, ᱱᱚᱣᱟ ᱵᱟᱨᱭᱟ ᱦᱟᱛᱟᱣ ᱦᱩᱭᱩᱜᱼᱟ᱾ ᱱᱚᱣᱟᱴᱟᱜ ᱜᱮ ᱵᱟᱨᱭᱟ ᱦᱟᱛᱟᱣ ᱦᱩᱭᱩᱜᱼᱟ᱾ ᱱᱚᱰᱮ ᱫᱚ ᱢᱮᱱᱟᱜᱼᱟ ᱵᱮᱞᱴ ᱠᱚ ᱢᱮᱱᱟᱜᱼᱟ, ᱪᱚᱥᱢᱟ ᱠᱚ, ᱜᱷᱟᱹᱲᱤ ᱠᱚ ᱢᱮᱱᱟᱜᱼᱟ, ᱯᱟᱨᱥ ᱠᱚ, ᱡᱚᱛᱚᱣᱟᱜ ᱱᱚᱰᱮ ᱢᱮᱱᱟᱜᱼᱟ᱾ ᱴᱩᱯᱤ ᱢᱮᱱᱟᱜᱼᱟ᱾ ᱵᱟᱦᱟ ᱠᱚ ᱯᱩᱨᱟᱹ ᱟᱹᱰᱤ ᱪᱚᱨᱚᱠ ᱜᱮ ᱧᱮᱞᱚᱜ ᱠᱟᱱᱟ, ᱧᱮᱞ ᱛᱮᱢᱟ ᱯᱩᱨᱟᱹ ᱡᱚᱛᱚ ᱜᱮ ᱦᱟᱛᱟᱣ ᱥᱟᱱᱟ ᱠᱟᱱᱟ, ᱢᱮᱱᱠᱷᱟᱱ ᱩᱱᱟᱹᱜ ᱯᱩᱭᱥᱟᱹ ᱵᱟᱹᱱᱩᱜᱼᱟ᱾ ᱱᱚᱜᱼᱚ ᱱᱟ ᱠᱚ ᱯᱩᱨᱟᱹ ᱟᱹᱰᱤ ᱪᱚᱨᱚᱠ ᱜᱮ ᱧᱮᱞᱚᱜ ᱠᱟᱱᱟ, ᱡᱚᱛᱚ ᱜᱮ ᱯᱩᱨᱟᱹ ᱟᱹᱰᱤ ᱪᱚᱨᱚᱠ ᱪᱚᱨᱚᱠ ᱧᱮᱞᱚᱜ ᱠᱟᱱᱟ᱾ ᱱᱚᱜᱼᱚ ᱱᱚᱛᱮ ᱯᱩᱨᱟᱹ ᱟᱹᱰᱤ ᱛᱟᱲᱟᱢ ᱧᱮᱞᱚᱜ ᱠᱟᱱᱟ᱾ এটা কত? 120? 120। ᱱᱚᱜᱼᱚ ᱱᱟ ᱜᱮ 120᱾ ᱩᱱᱟᱹᱜ ᱰᱷᱮᱨ᱾ ᱚᱲᱟᱜ ᱨᱮ ᱚᱱᱟ ᱪᱮᱛᱟᱱ ᱨᱮ ᱟᱠᱟ ᱵᱟᱠᱷᱨᱟ ᱪᱮᱦᱨᱟ ᱱᱚᱣᱟ᱾ ᱛᱤᱱᱟᱹᱜ ᱫᱟᱢᱮ ᱞᱟᱹᱭᱮᱫᱼᱟ? ᱠᱩᱞᱤ ᱦᱩᱭᱩᱜᱼᱟ ᱯᱮᱥᱮ᱾ এটা কত দাম? এটা? 60 ᱴᱟᱠᱟ᱾ 60 ᱴᱟᱠᱟ ᱱᱚᱣᱟ ᱠᱚ ᱡᱚᱛᱚ᱾ ᱱᱚᱣᱟ ᱠᱚ ᱡᱚᱛᱚ 100 ᱨᱩᱯᱤᱭᱟ᱾ ᱥᱮ ᱛᱤᱱᱟᱹᱜ? 100 ᱨᱩᱯᱤᱭᱟ, ᱦᱮᱸ᱾ ᱛᱚ, ᱢᱤᱱᱟ ᱵᱟᱡᱟᱨ ᱫᱚᱞᱤᱧ ᱫᱟᱬᱟ ᱵᱷᱟᱜᱟᱣ ᱜᱚᱫ ᱮᱱᱟ᱾ ᱱᱤᱛᱚᱜ ᱢᱤᱫ ᱴᱷᱮᱱ ᱞᱤᱧ ᱦᱮᱡ ᱟᱠᱟᱱᱟ, ᱱᱚᱜᱼᱚᱭ ᱱᱚᱸᱰᱮ ᱧᱮᱞ ᱫᱟᱲᱮᱭᱟᱜ ᱠᱟᱱ ᱜᱮᱭᱟ ᱯᱮ ᱛᱟᱭᱚᱢ ᱥᱮᱫ ᱨᱮ ᱵᱤᱥᱟᱞ ᱢᱟᱨᱴ᱾ ᱚᱱᱟ ᱫᱚ ᱠᱟᱹᱡ ᱞᱤᱧ ᱥᱚᱯᱤᱝ ᱧᱚᱜᱟ᱾ ᱪᱮᱫ ᱡᱟᱦᱟᱱᱟᱜ ᱠᱚ ᱡᱩᱫᱤ ᱞᱤᱧ ᱠᱩᱥᱤᱭᱟᱜ ᱠᱷᱟᱱ ᱞᱤᱧ ᱦᱟᱛᱟᱣᱟ ᱞᱤᱧ᱾ ᱯᱩᱨᱟᱹ ᱪᱮᱛᱟᱱ ᱛᱟᱞᱟ ᱵᱟᱝ? ᱦᱳᱭ᱾ ᱱᱚᱰᱮ ᱵᱤᱥᱟᱞ ᱢᱟᱨᱴ, ᱱᱚᱰᱮ ᱵᱤᱥᱟᱞ ᱢᱮᱜᱟ ᱢᱟᱨᱴ᱾ ᱴᱤ ᱥᱟᱨᱴ ᱠᱚᱞᱤᱧ ᱧᱮᱞ ᱧᱚᱜᱟ ᱠᱟᱹᱴᱤᱡ, ᱡᱤᱱᱥ ᱠᱚ᱾ ᱠᱚᱲᱟ ᱥᱮ ᱠᱩᱲᱤᱭᱟᱜ ᱞᱤᱧ ᱧᱮᱞᱮᱫᱼᱟ, ᱚᱱᱟ ᱦᱚᱸ ᱵᱟᱹᱞᱤᱧ ᱴᱷᱤᱠᱟᱹᱭᱮᱫᱼᱟ, ᱯᱮᱱᱴ ᱞᱤᱧ ᱧᱮᱞᱮᱫᱼᱟ᱾ ᱱᱚᱛᱮ ᱡᱚᱛᱚ ᱠᱩᱲᱤᱭᱟᱜ ᱰᱨᱮᱥ ᱢᱮᱱᱟᱜᱼᱟ᱾ ᱱᱚᱜᱼᱚ ᱱᱟ ᱪᱚᱯᱯᱚᱞ ᱢᱤᱫᱴᱮᱱ ᱠᱩᱥᱤᱭᱟᱜᱼᱟ, ᱵᱤᱴᱤ ᱵᱟᱠᱷᱨᱟ ᱱᱚᱣᱟᱧ ᱦᱟᱛᱟᱣ ᱛᱚᱨᱟᱭᱟ᱾ ᱪᱚᱨᱚᱠ ᱜᱮ ᱧᱮᱞᱚᱜ ᱠᱟᱱᱟ᱾ ᱛᱚ ᱯᱷᱟᱭᱱᱟᱞᱤ ᱱᱚᱜᱼᱚ ᱱᱟ ᱢᱤᱫᱴᱤᱡ ᱴᱤ ᱥᱟᱨᱴ ᱤᱧ ᱠᱩᱥᱤᱭᱟᱠᱟᱫᱼᱟ, ᱛᱚ ᱱᱚᱜᱼᱚ ᱱᱟᱧ ᱴᱨᱟᱭᱮᱫᱼᱟ ᱦᱟᱸᱜ᱾ ᱫᱚᱡᱚᱱ ᱠᱤᱛᱱᱟ? 40 ᱨᱩᱯᱤᱭᱟ᱾ ᱦᱮᱸ, ᱱᱤᱛᱚᱜ ᱮᱱᱟ ᱯᱩᱨᱟᱹ ᱟᱹᱰᱤ ᱪᱚᱨᱚᱠ ᱵᱩᱡᱷᱟᱹᱜ ᱠᱟᱱᱟ᱾ ᱛᱚ ᱮᱱᱟᱝ ᱠᱷᱚᱱ ᱫᱟᱬᱟ ᱫᱟᱬᱟ ᱛᱮᱞᱤᱧ ᱞᱟᱸᱜᱟ ᱪᱟᱵᱟᱭᱮᱱᱟ, ᱟᱨ ᱱᱤᱛᱚᱜ ᱮᱱᱟ ᱠᱟᱹᱴᱤᱡ ᱢᱚᱱᱮ ᱠᱚ ᱨᱟᱹᱥᱠᱟᱹ ᱧᱚᱜ ᱵᱩᱡᱷᱟᱹᱣᱮᱱᱟ᱾ ᱱᱤᱛᱚᱜ ᱴᱟᱭᱤᱢ ᱦᱩᱭᱩᱜ ᱠᱟᱱᱟ ᱛᱟᱨᱟᱥᱤᱧ ᱨᱮᱱᱟᱜ 3:30 ᱵᱟᱡᱮ ᱦᱩᱭᱩᱜ ᱠᱟᱱᱟ᱾ ᱟᱹᱞᱤᱧ ᱞᱤᱧ ᱚᱰᱚᱠ ᱠᱟᱱ ᱛᱟᱦᱮᱱᱟ ᱚᱲᱟᱜ ᱠᱷᱚᱱᱟᱜ 10 ᱵᱟᱡᱮ, ᱟᱨ ᱱᱤᱛᱚᱜ ᱫᱟᱲᱮ ᱚᱲᱟᱜ ᱟᱹᱣᱨᱤ ᱞᱤᱧ ᱨᱩᱣᱟᱹᱲᱟ᱾ ᱟᱨ ᱱᱤᱛᱚᱜ ᱢᱤᱫᱴᱤᱡ ᱢᱚᱱᱮ ᱠᱩᱥᱤ ᱞᱮᱠᱟᱱᱟᱜ ᱡᱟᱭᱜᱟ ᱨᱮᱞᱤᱧ ᱦᱮᱡ ᱟᱠᱟᱱᱟ᱾ ᱟᱨ ᱪᱚᱞᱚ ᱫᱮᱠᱷᱟᱣ ᱟᱯᱮ ᱠᱟᱹᱱᱟᱹᱧ ᱦᱟᱸᱜ᱾ ᱯᱩᱨᱟᱹ ᱫᱟᱬᱟ ᱫᱟᱬᱟ ᱛᱮ ᱮᱱᱟᱝ ᱠᱷᱚᱱ ᱟᱹᱲᱤᱥ ᱪᱟᱵᱟᱭᱮᱱᱟᱞᱤᱧ, ᱢᱚᱞ ᱞᱤᱧ ᱵᱚᱞᱚᱭᱮᱱᱟ, ᱦᱟᱱᱛᱮ ᱢᱤᱱᱟ ᱵᱟᱡᱟᱨ ᱞᱤᱧ ᱫᱟᱬᱟ ᱠᱮᱜᱼᱟ᱾ ᱟᱨ ᱫᱟᱬᱟ ᱫᱟᱬᱟ ᱛᱮ ᱯᱩᱨᱟᱹ ᱞᱤᱧ ᱟᱹᱲᱤᱥ ᱪᱟᱵᱟᱭᱮᱱᱟ᱾ ᱱᱤᱛᱚᱜ ᱠᱟᱹᱴᱤᱡ ᱢᱚᱱᱮ ᱠᱩᱥᱤ ᱞᱮᱠᱟᱱᱟᱜ ᱡᱟᱭᱜᱟ ᱨᱮᱞᱤᱧ ᱦᱮᱡ ᱟᱠᱟᱱᱟ᱾ ᱪᱚᱞᱚ ᱫᱮᱠᱷᱟᱣ ᱟᱯᱮ ᱠᱟᱹᱱᱟᱹᱧ ᱚᱠᱟ ᱨᱮᱞᱤᱧ ᱦᱮᱡ ᱟᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ ᱛᱤᱱᱟᱹᱜ ᱪᱚᱨᱚᱠ ᱵᱷᱤᱭᱩ ᱧᱮᱞᱚᱜ ᱠᱟᱱᱟ ᱱᱚᱛᱮ᱾ ᱯᱩᱨᱟᱹ ᱟᱹᱰᱤ ᱨᱟᱹᱥᱠᱟᱹ ᱜᱮ ᱵᱩᱡᱷᱟᱹᱣᱮᱱᱟ ᱱᱚᱰᱮ ᱦᱮᱡ ᱠᱟᱛᱮ᱾ ᱮᱱᱟᱝ ᱠᱷᱚᱱ ᱫᱟᱬᱟ ᱫᱟᱬᱟ ᱛᱮᱞᱤᱧ ᱟᱹᱲᱤᱥ ᱪᱟᱵᱟ ᱟᱠᱟᱱ ᱛᱟᱦᱮᱱᱟ᱾ ᱟᱫᱚᱞᱤᱧ ᱢᱚᱱᱮ ᱠᱮᱜᱼᱟ, ᱪᱚᱞᱚ ᱱᱚᱰᱮ ᱞᱟᱝ ᱫᱟᱬᱟ ᱟᱹᱜᱩᱭᱟ, ᱠᱟᱹᱴᱤᱡ ᱢᱚᱱᱮ ᱠᱚ ᱯᱷᱩᱨᱛᱤ ᱧᱚᱜ ᱵᱩᱡᱷᱟᱹᱜᱼᱟ᱾ ᱫᱟᱠᱟ ᱠᱚ ᱯᱩᱨᱟᱹ ᱟᱹᱰᱤ ᱥᱚᱠᱛᱚ ᱨᱮᱸᱜᱮᱡᱮᱫ ᱞᱤᱧᱟ᱾ ᱫᱟᱠᱟ ᱢᱟ ᱮᱱᱟᱝ ᱨᱮᱜᱮᱞᱤᱧ ᱡᱚᱢ ᱟᱠᱟᱫ ᱛᱟᱦᱮᱱᱟ ᱥᱮᱛᱟᱜ ᱨᱮᱜᱮ᱾ ᱟᱫᱚ ᱱᱤᱛᱚᱜ ᱱᱚᱰᱮ ᱦᱳᱴᱮᱞ ᱢᱮᱱᱟᱜ ᱜᱮᱭᱟ, ᱱᱚᱰᱮ ᱠᱟᱹᱡ ᱡᱚᱢ ᱦᱩᱭᱩᱜᱼᱟ ᱡᱟᱦᱟᱱᱟᱜ ᱜᱮ᱾ ᱯᱩᱨᱟᱹ ᱨᱮᱸᱜᱮᱡ ᱠᱟᱱᱟ ᱟᱹᱰᱤ ᱥᱚᱠᱛᱚ᱾ ᱟᱨ ᱱᱚᱰᱮ ᱠᱟᱹᱡ ᱴᱟᱭᱤᱢ ᱯᱟᱥ ᱦᱩᱭᱩᱜᱼᱟ ᱢᱤᱫ ᱜᱷᱟᱹᱲᱤᱡ, ᱤᱱᱟᱹ ᱯᱚᱨᱮ ᱟᱫᱚ ᱚᱲᱟᱜ ᱥᱮᱴᱮᱨ ᱛᱮᱫᱚ ᱯᱟᱞᱮ ᱟᱹᱭᱩᱵ ᱜᱚᱫᱚᱜᱼᱟ ᱦᱟᱸᱜ᱾ ᱱᱤᱛᱚᱜ ᱜᱮ ᱱᱚᱰᱮ ᱩᱱᱟᱹᱜ ᱴᱟᱭᱤᱢ ᱦᱩᱭ ᱠᱟᱱᱟ, 3:30 ᱵᱟᱡᱮ ᱦᱩᱭᱩᱜ ᱠᱟᱱᱟ᱾ ᱟᱨ ᱱᱚᱰᱮ ᱠᱷᱚᱱ ᱜᱮ ᱛᱤᱨᱮᱞᱤᱧ ᱚᱰᱚᱠᱚᱜ ᱠᱟᱱᱟ ᱦᱟᱸᱜ, ᱛᱚ ᱚᱲᱟᱜ ᱥᱮᱴᱮᱨ ᱛᱮᱫᱚ 6ᱴᱟ ᱜᱟᱱ ᱫᱚ ᱵᱟᱡᱟᱣ ᱜᱚᱫᱚᱜᱼᱟ ᱯᱟᱞᱮᱱ ᱠᱷᱟᱱ, ᱚᱱᱠᱟ ᱴᱷᱤᱠᱟᱹᱜ ᱠᱟᱱᱟ᱾ ᱟᱨ ᱱᱚᱛᱮᱱᱟᱜ ᱯᱩᱨᱟᱹ ᱟᱹᱰᱤ ᱪᱚᱨᱚᱠ ᱧᱮᱞᱚᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱯᱩᱨᱟᱹ ᱪᱮᱛᱟᱱ ᱨᱮ ᱢᱮᱱᱟᱭᱟ᱾ ᱵᱚᱛᱚᱨ ᱜᱮ ᱵᱩᱡᱷᱟᱹᱜ ᱠᱟᱱᱟ᱾ ᱟᱨ ᱱᱚᱰᱮ ᱦᱩᱱᱟᱹᱝ ᱵᱤᱴᱤ ᱛᱟᱦᱮᱸ ᱠᱚᱜ ᱠᱷᱟᱱ ᱯᱩᱨᱟᱹ ᱟᱹᱰᱤ ᱠᱩᱥᱤ ᱠᱚᱜᱼᱟ ᱦᱩᱱᱟᱹᱝ᱾ ᱱᱚᱜᱼᱚ ᱱᱟ ᱠᱚᱨᱮ ᱫᱚ ᱟᱹᱰᱤ ᱨᱟᱹᱥᱠᱟᱹᱜᱼᱟ ᱵᱤᱴᱤ ᱫᱚ᱾ ᱱᱚᱜᱼᱚ ᱱᱟ ᱠᱚᱨᱮ ᱫᱮᱡ ᱫᱚ ᱯᱩᱨᱟᱹ ᱟᱹᱰᱤ ᱨᱟᱹᱥᱠᱟᱹ ᱠᱚᱜᱼᱟ ᱦᱩᱱᱟᱹᱝ ᱱᱚᱰᱮ᱾ ᱱᱚᱜᱼᱚᱭ ᱱᱚᱰᱮ ᱫᱟᱜ ᱯᱩᱨᱟᱹ ᱛᱚᱸᱵᱟ ᱟᱠᱟᱱᱟ᱾ ᱵᱤᱴᱤ ᱦᱚᱸᱧ ᱫᱮᱠᱷᱟᱭᱟ ᱥᱮᱱ ᱠᱟᱛᱮ᱾ ᱯᱩᱨᱟᱹ ᱟᱹᱰᱤ ᱠᱩᱥᱤᱜᱼᱟᱭ ᱦᱟᱸᱜ ᱱᱚᱣᱟ ᱠᱚᱧ ᱫᱮᱠᱷᱟᱭᱟ ᱥᱮ᱾ ᱞᱟᱹᱭ, "ᱪᱮᱫᱟᱜ ᱵᱟᱢ ᱤᱫᱤ ᱞᱤᱫᱤᱧᱟ ᱤᱧ ᱫᱚ? ᱤᱧ ᱦᱚᱸ ᱤᱫᱤᱧ ᱢᱮ᱾" ᱟᱹᱰᱤ ᱪᱚᱨᱚᱠ ᱧᱮᱞᱚᱜ ᱠᱟᱱᱟ᱾ ᱱᱚᱜᱼᱚ ᱱᱚᱰᱮ ᱫᱚ ᱢᱤᱫᱴᱤᱡ ᱦᱩᱰᱤᱧ ᱫᱷᱟᱨᱟ ᱥᱩᱭᱢᱤᱝ ᱯᱩᱞ᱾ ᱟᱹᱰᱤ ᱪᱚᱨᱚᱠ ᱧᱮᱞᱚᱜ ᱠᱟᱱᱟ, ᱛᱚᱵᱮ ᱧᱮᱞ ᱫᱟᱲᱮᱭᱟᱜ ᱠᱟᱱ ᱜᱮᱭᱟ᱾ ᱯᱩᱨᱟᱹ ᱨᱟᱹᱥᱠᱟᱹ ᱦᱚᱸ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱞᱚᱢ ᱠᱚᱭᱚᱜᱟ, ᱮᱠᱫᱚᱢ ᱟᱞᱚᱢ ᱠᱚᱭᱚᱜᱟ᱾ ᱡᱟᱹᱯᱤᱫ ᱢᱮ ᱯᱩᱨᱟᱹ ᱵᱮᱥ, ᱵᱮᱫᱚᱜ ᱢᱮ, ᱢᱮᱫ ᱵᱮᱫᱚᱜ ᱢᱮ, ᱢᱮᱫ ᱵᱮᱫᱚᱜ ᱢᱮ᱾ ᱱᱩᱭ ᱦᱚᱸ, ᱱᱩᱭ ᱦᱚᱸ᱾ ᱱᱩᱭ ᱦᱚᱸ᱾ ᱠᱚᱭᱚᱜ ᱢᱮ᱾ ᱦᱚᱸᱭ ᱨᱟᱹᱥᱠᱟᱹᱜ ᱠᱟᱱᱟ᱾ ᱟᱢ ᱦᱚᱸ ᱨᱟᱹᱥᱠᱟᱹᱜ ᱠᱟᱱᱟ ᱥᱮ? ᱪᱮᱫ ᱠᱚ ᱟᱹᱜᱩ ᱟᱠᱟᱫ ᱢᱮᱭᱟ? ᱫᱤᱫᱤᱭᱟᱜ ᱨᱟᱹᱥᱠᱟᱹ ᱛᱮ ᱟᱡ ᱫᱚ᱾ ᱟᱨ ᱱᱚᱜᱼᱚᱭ ᱛᱟᱨᱟ ᱱᱚᱜᱼᱚ ᱱᱟ ᱫᱚ ᱤᱧ ᱱᱟᱣᱟᱱᱟᱜ ᱴᱤ ᱥᱟᱨᱴ ᱤᱧ ᱦᱟᱛᱟᱣ ᱠᱮᱜᱼᱟ᱾ ᱪᱮᱫ ᱞᱮᱠᱟ ᱧᱮᱞᱚᱜ ᱠᱟᱱᱟ? ᱪᱮᱦᱨᱟ ᱜᱮ ᱥᱮ? ᱥᱮ ᱵᱟᱝ? ᱪᱮᱦᱨᱟ ᱧᱮᱞᱚᱜ ᱠᱟᱱᱟ ᱥᱮ ᱵᱟᱝ? ᱩᱱᱟᱹᱜ ᱢᱟᱨᱟᱝ ᱫᱚ᱾ ᱟᱫᱚ ᱢᱟᱨᱟᱝ ᱟᱜ ᱜᱮ ᱧᱟᱢᱚᱜ ᱠᱟᱱᱟ᱾ ᱦᱩᱰᱤᱧ ᱥᱟᱭᱤᱡ ᱤᱧ ᱯᱟᱸᱡᱟ ᱵᱟᱲᱟ ᱠᱮᱫ, ᱵᱟᱹᱧ ᱧᱟᱢ ᱞᱮᱜᱼᱟ᱾ ᱟᱫᱚ ᱩᱱᱟᱹᱜ ᱤᱭᱟᱹ ᱫᱚ᱾ ᱢᱟᱨᱟᱝ ᱥᱟᱭᱤᱡ ᱤᱧ ᱦᱟᱛᱟᱣ ᱠᱮᱫᱟ᱾ ᱟᱫᱚᱧ ᱢᱚᱱᱮᱭᱟ ᱫᱟᱵᱟᱣ ᱤᱧ, ᱢᱟᱱᱮ ᱤᱭᱟᱹ ᱢᱟ ᱴᱷᱤᱠ ᱜᱮᱭᱟ ᱥᱮ? ᱦᱟᱹᱛᱤ, ᱦᱟᱹᱛᱤ ᱥᱟᱵ᱾ ᱟᱫᱚᱧ ᱫᱟᱵᱟᱣ ᱦᱚᱪᱚᱭᱟ, ᱢᱟᱱᱮ ᱯᱩᱨᱟᱹ ᱰᱷᱤᱞ ᱰᱷᱤᱞ ᱜᱮ, XL size ᱠᱟᱱᱟ᱾ ᱟᱫᱚ ᱫᱟᱵᱟᱣ ᱦᱚᱪᱚᱭᱟᱹᱧ᱾ ᱟᱫᱚ ᱱᱚᱣᱟ ᱠᱷᱚᱱᱟᱜ ᱠᱟᱹᱴᱤᱡ ᱥᱟᱭᱤᱡ ᱤᱧ ᱯᱟᱸᱡᱟ ᱵᱟᱲᱟ ᱠᱮᱫ, ᱵᱟᱹᱧ ᱧᱟᱢ ᱞᱮᱫᱟ᱾ ᱪᱚᱞᱚ, ᱤᱧ ᱱᱚᱣᱟ ᱜᱤᱧ ᱦᱟᱛᱟᱣ ᱠᱟᱜᱼᱟ᱾ ᱱᱚᱣᱟ ᱫᱚ XL size ᱠᱟᱱᱟ ᱟᱨ ᱤᱧ ᱦᱚᱨᱚᱜᱟ L size ᱠᱟᱱᱟ᱾ ᱩᱱᱤ ᱞᱟᱹᱭ, ᱪᱚᱞᱚ, ᱚᱱᱟ ᱜᱮ ᱫᱟᱵᱟᱣ ᱜᱟᱱᱚᱜ ᱜᱮᱫᱚ, ᱤᱭᱟᱹ ᱢᱟ ᱴᱷᱤᱠ ᱜᱮᱭᱟ, ᱱᱚᱛᱮ ᱢᱟ ᱡᱷᱟᱹᱞ ᱜᱮᱭᱟ᱾ L size ᱮᱢ ᱦᱚᱨᱚᱜᱟ? ᱦᱳᱭ, XL ᱜᱮ᱾ ᱦᱳᱭ, XL ᱦᱚᱸᱧ ᱦᱚᱨᱚᱜ ᱜᱮᱭᱟ, ᱟᱫᱚ ᱱᱚᱣᱟ ᱫᱚ ᱠᱟᱹᱴᱤᱡ ᱢᱟᱨᱟᱝ ᱧᱚᱜ ᱜᱮᱭᱟ᱾ ᱢᱟᱨᱟᱝ᱾ ᱟᱨᱚ ᱥᱮᱬᱟᱜᱼᱟ ᱱᱚᱣᱟ ᱫᱚ᱾ ᱮᱠᱫᱚᱢ ᱯᱩᱨᱟᱹ ᱫᱟᱬᱟ ᱫᱟᱬᱟ ᱛᱮ ᱮᱠᱫᱚᱢ ᱤᱧ ᱢᱟ ᱞᱟᱸᱜᱟ ᱪᱟᱵᱟᱭᱮᱱᱟᱹᱧ᱾ ᱟᱨ ᱡᱷᱟᱹᱯᱩᱨ ᱡᱷᱟᱹᱯᱩᱨ ᱵᱟᱠᱚ ᱠᱩᱥᱤᱭᱟᱜ ᱠᱟᱱ ᱛᱤᱧᱟᱹ ᱱᱚᱣᱟ, ᱞᱟᱹᱭ ᱠᱚ ᱵᱟᱱᱟ ᱞᱮᱠᱟᱢ ᱧᱮᱞᱚᱜ ᱠᱟᱱᱟ᱾ ᱵᱮᱥ ᱵᱟᱭ ᱧᱮᱞᱚᱜ ᱠᱟᱱᱟ᱾ ᱵᱟᱱᱟ ᱞᱮᱠᱟ ᱫᱚ᱾ ᱟᱫᱚ ᱫᱟᱵᱟᱣ ᱦᱚᱪᱚᱭᱟᱹᱧ ᱦᱟᱸᱜ᱾ ᱦᱮᱸᱫᱮ ᱜᱮ᱾ ᱵᱮᱴᱟ, ᱟᱢ ᱵᱟᱢ ᱠᱩᱥᱤᱭᱟᱜ ᱠᱟᱱᱟ? ᱦᱮᱸ? ᱵᱟᱠᱚ ᱠᱩᱥᱤᱭᱟᱜ ᱠᱟᱱ ᱛᱤᱧᱟᱹ᱾ ᱪᱷᱤ, ᱟᱹᱲᱤᱥ ᱜᱤᱧ ᱵᱩᱡᱷᱟᱹᱣ ᱠᱮᱜᱼᱟ᱾ ᱛᱚ, ᱩᱱᱟᱹᱜ ᱠᱚᱥᱴᱚ ᱠᱟᱛᱮᱧ ᱦᱟᱛᱟᱣ ᱟᱠᱟᱫᱼᱟ, ᱩᱱᱟᱹᱜ ᱫᱟᱬᱟ ᱵᱟᱲᱟ ᱠᱟᱛᱮ᱾ ᱟᱫᱚ ᱪᱮᱦᱨᱟ ᱫᱚ ᱪᱮᱦᱨᱟ ᱜᱮ, ᱟᱫᱚ ᱤᱭᱟᱹ ᱛᱟᱦᱮᱸ ᱫᱚᱨᱠᱟᱨ ᱥᱮ᱾ ᱪᱮᱫ? ᱟᱨ ᱟᱢᱟᱜ ᱯᱷᱤᱴᱤᱝ ᱥᱟᱭᱤᱡ ᱛᱟᱦᱮᱸ ᱫᱚᱨᱠᱟᱨ ᱯᱩᱨᱟᱹ ᱥᱮ᱾ ᱜᱚᱴᱟ ᱟᱫᱚ ᱫᱚᱢᱮ ᱫᱟᱬᱟ ᱵᱟᱲᱟ ᱠᱮᱫ ᱞᱤᱧ, ᱥᱮᱛᱟᱜ ᱨᱮᱞᱤᱧ ᱚᱰᱚᱠ ᱠᱟᱱᱟ, ᱱᱚᱜᱼᱚᱭ ᱱᱤᱛᱚᱜ ᱮᱱᱟ ᱞᱤᱧ ᱥᱮᱴᱮᱨ ᱟᱠᱟᱱᱟ᱾ ᱱᱤᱛᱚᱜ 6ᱴᱟ ᱵᱟᱡᱟᱜ ᱞᱟᱹᱜᱤᱫ 10 ᱢᱤᱱᱤᱴ ᱵᱟᱹᱠᱤ ᱢᱮᱱᱟᱜᱼᱟ᱾ ᱟᱨ ᱯᱩᱨᱟᱹ ᱫᱟᱠᱟ ᱠᱚ ᱨᱮᱸᱜᱮᱡ ᱠᱟᱱᱟ, ᱚᱸᱰᱮ ᱠᱟᱹᱴᱤᱡ ᱞᱤᱧ ᱱᱟᱥᱛᱟ ᱧᱚᱜ ᱮᱱᱟ ᱟᱨ ᱛᱚᱵᱮ ᱮᱱᱟ ᱵᱮᱥ ᱵᱩᱡᱷᱟᱹᱣ ᱠᱟᱱᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱠᱟᱜ ᱠᱟᱱᱟ᱾ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱴᱷᱤᱠ ᱜᱮᱭᱟ, ᱵᱟᱭ ᱵᱟᱭ, ᱡᱚᱦᱟᱨ ᱜᱮ, ᱵᱟᱭ ᱵᱟᱭ᱾ ᱵᱟᱭ ᱵᱟᱭ᱾ ᱵᱟᱭ ᱵᱟᱭ᱾ ᱵᱟᱭ ᱵᱟᱭ᱾ ᱵᱟᱭ ᱵᱟᱭ᱾ ᱵᱟᱭ ᱵᱟᱭ᱾ ᱵᱟᱭ ᱵᱟᱭ᱾